ᱦᱮᱞᱳ ᱜᱟᱛᱮ ᱠᱚ, ᱡᱚᱦᱟᱨ ᱜᱮ᱾ ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱜᱟᱛᱮ ᱠᱚ, ᱛᱮᱦᱮᱧ ᱟᱯᱮ ᱞᱟᱹᱜᱤᱫ ᱢᱤᱫ ᱟᱹᱰᱤ ᱱᱟᱯᱟᱭ ᱥᱮᱨᱮᱧ ᱤᱧ ᱥᱟᱯᱲᱟᱣ ᱟᱠᱟᱫᱼᱟ᱾ ᱟᱨ ᱱᱚᱣᱟ ᱥᱮᱨᱮᱧ ᱟᱸᱡᱚᱢ ᱠᱟᱛᱮ ᱟᱯᱮ ᱟᱹᱰᱤ ᱨᱟᱹᱥᱠᱟᱹ, ᱟᱹᱰᱤ ᱱᱟᱯᱟᱭ, ᱟᱹᱰᱤ ᱡᱤᱭᱟᱹᱲ ᱯᱮ ᱵᱩᱡᱷᱟᱹᱣᱟ᱾ ᱟᱥᱚᱜ ᱠᱟᱹᱱᱟᱹᱧ ᱱᱚᱣᱟ ᱥᱮᱨᱮᱧ ᱦᱟᱸᱜ ᱟᱹᱰᱤ ᱱᱟᱯᱟᱭ ᱜᱮᱯᱮ ᱵᱩᱡᱷᱟᱹᱣ ᱛᱟᱵᱚᱱᱟ᱾ ᱛᱚ ᱱᱚᱣᱟ ᱥᱮᱨᱮᱧ ᱫᱚ ᱢᱤᱫ ᱵᱚᱭᱦᱟ, ᱭᱟᱱᱤ ᱵᱟᱨ ᱵᱚᱭᱦᱟ ᱢᱮᱱᱟᱜ ᱠᱤᱱᱟᱹ᱾ ᱟᱫᱚ ᱩᱱᱠᱤᱱ ᱛᱟᱞᱟ ᱨᱮᱱᱟᱜ ᱜᱮ ᱢᱤᱫᱴᱟᱝ ᱥᱮᱨᱮᱧ ᱠᱟᱱᱟ, ᱟᱹᱠᱤᱱ ᱵᱟᱨ ᱵᱚᱭᱦᱟ᱾ ᱟᱨ ᱪᱮᱫ ᱞᱮᱠᱟ ᱥᱮᱨᱮᱧ ᱢᱮᱱᱟᱜᱼᱟ ᱩᱱᱠᱤᱱ ᱵᱟᱨ ᱵᱚᱭᱦᱟ ᱛᱟᱞᱟᱨᱮ, ᱟᱸᱡᱚᱢ ᱠᱟᱜ ᱛᱟᱵᱚᱱ ᱯᱮ᱾ ᱟᱨ ᱪᱮᱫ ᱞᱮᱠᱟ ᱯᱮ ᱵᱩᱡᱷᱟᱹᱣ ᱛᱟᱵᱚᱱᱟ᱾ ᱛᱚ ᱫᱮᱞᱟᱝ ᱛᱚᱵᱮ ᱵᱚᱱ ᱟᱛᱮᱱ ᱠᱟᱜ ᱜᱮ᱾ ᱱᱤᱞ ᱜᱟᱰᱟ ᱢᱟ ᱪᱤᱨᱤ ᱵᱤᱨᱤ, ᱦᱟᱯᱮ ᱥᱮ ᱫᱟᱫᱟᱭᱟ, ᱦᱟᱯᱮ ᱥᱮ ᱫᱟᱫᱟᱭᱟ, ᱛᱟᱺᱜᱤᱭᱤᱧ ᱢᱮ᱾ ᱱᱤᱞ ᱜᱟᱰᱟ ᱢᱟ ᱪᱤᱨᱤ ᱵᱤᱨᱤ, ᱦᱟᱯᱮ ᱥᱮ ᱫᱟᱫᱟᱭᱟ, ᱦᱟᱯᱮ ᱥᱮ ᱫᱟᱫᱟᱭᱟ, ᱛᱟᱺᱜᱤᱭᱤᱧ ᱢᱮ᱾ ᱤᱧ ᱦᱚᱸ ᱛᱚ ᱫᱟᱫᱟᱭᱟ ᱛᱤᱨᱭᱳ ᱱᱚᱨᱚᱧ ᱵᱟᱰᱟᱭ ᱜᱮ, ᱜᱟᱰᱟ ᱟᱲᱮ ᱛᱤᱨᱭᱳ ᱱᱚᱨᱚᱝ ᱥᱚᱸᱜᱮ ᱠᱟᱹᱧ ᱢᱮ᱾ ᱤᱧ ᱦᱚᱸ ᱛᱚ ᱫᱟᱫᱟᱭᱟ ᱛᱤᱨᱭᱳ ᱱᱚᱨᱚᱧ ᱵᱟᱰᱟᱭ ᱜᱮ, ᱜᱟᱰᱟ ᱟᱲᱮ ᱛᱤᱨᱭᱳ ᱱᱚᱨᱚᱝ ᱥᱚᱸᱜᱮ ᱠᱟᱹᱧ ᱢᱮ᱾ ᱜᱟᱰᱟ ᱟᱲᱮ ᱛᱤᱨᱭᱳ ᱱᱚᱨᱚᱝ ᱥᱚᱸᱜᱮ ᱠᱟᱹᱧ ᱢᱮ᱾ ᱛᱚ ᱜᱟᱛᱮ ᱠᱚ, ᱱᱚᱣᱟ ᱥᱮᱨᱮᱧ ᱫᱚ ᱱᱤᱱᱟᱹᱜ ᱜᱮ ᱢᱮᱱᱟᱜᱼᱟ᱾ ᱟᱨ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱪᱮᱫ ᱞᱮᱠᱟ ᱫᱚ ᱵᱟᱝ? ᱛᱚ ᱛᱮᱦᱮᱧ ᱫᱚ ᱱᱤᱝᱠᱟ ᱜᱮ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱥᱮᱫ᱾ ᱛᱚ ᱫᱮᱞᱟᱝ ᱛᱚᱵᱮ ᱱᱮᱠᱥᱴ ᱵᱷᱤᱰᱤᱭᱳ ᱛᱟᱺᱜᱤ ᱛᱟᱲᱟᱜ ᱨᱮᱵᱚᱱ ᱛᱟᱦᱮᱱᱟ᱾ ᱢᱟ ᱟᱪᱪᱷᱟ, ᱡᱚᱦᱟᱨ᱾